ᱥᱳ, ᱡᱚᱦᱟᱨ ᱜᱮ ᱥᱟᱱᱟᱢ ᱠᱚ᱾ ᱟᱥᱟᱭ ᱤᱧ ᱱᱟᱯᱟᱭ ᱵᱟᱲᱟ ᱜᱮ ᱢᱮᱱᱟᱜ ᱯᱮᱭᱟ᱾ ᱤᱧ ᱦᱚᱸ ᱱᱟᱯᱟᱭ ᱜᱮ ᱢᱮᱱᱟᱜ ᱟᱠᱟᱫᱤᱧᱟ᱾ ᱴᱷᱤᱠ ᱢᱮᱱᱟᱜᱼᱟ᱾ ᱯᱨᱤᱵᱷᱤᱭᱟᱥ ᱠᱞᱟᱥ ᱟᱵᱚ ᱢᱤᱫ ᱨᱤᱰᱤᱝ ᱯᱨᱮᱠᱴᱤᱥ ᱠᱞᱟᱥ ᱵᱚ ᱠᱚᱨᱟᱣ ᱞᱮᱫ ᱛᱟᱦᱮᱸᱫ᱾ ᱚᱱᱟᱨᱮ ᱟᱢ ᱨᱤᱰᱤᱝ ᱫᱟᱲᱮᱭᱟᱜ ᱠᱟᱱᱟ ᱥᱮ ᱵᱟᱝ? ᱡᱩᱫᱤ ᱵᱟᱢ ᱨᱤᱰᱤᱝ ᱫᱟᱲᱮᱭᱟᱜ ᱠᱟᱱ ᱠᱷᱟᱱ ᱫᱚ ᱚᱱᱟ ᱯᱨᱤᱵᱷᱤᱭᱟᱥ ᱠᱞᱟᱥ ᱠᱚ ᱧᱮᱞ ᱞᱮᱢ, ᱛᱟᱨᱯᱚᱨᱮ ᱱᱚᱣᱟ ᱨᱤᱰᱤᱝ ᱡᱟᱦᱟᱸ ᱠᱞᱟᱥ ᱠᱚ ᱦᱩᱭᱩᱜ ᱠᱟᱱᱟ ᱚᱱᱟ ᱠᱞᱟᱥ ᱮᱢ ᱧᱮᱞᱟ᱾ ᱴᱷᱤᱠ ᱢᱮᱱᱟᱜᱼᱟ᱾ ᱱᱚᱰᱮ ᱛᱤᱱᱟᱹᱜ ᱜᱟᱱ ᱪᱤᱛᱟᱹᱨ ᱛᱟᱦᱮᱸ ᱠᱚᱜᱼᱟ, ᱥᱟᱶᱛᱮ ᱥᱴᱳᱨᱤ ᱢᱤᱫ ᱚᱞ ᱠᱚᱜᱼᱟ, ᱚᱱᱟ ᱨᱤᱰᱤᱝ ᱟᱢ ᱪᱤᱛᱟᱹᱨ ᱯᱷᱟᱥᱴ ᱮᱢ ᱧᱮᱞᱟ, ᱛᱟᱨᱯᱚᱨᱮ ᱨᱤᱞᱮᱴ ᱧᱚᱜ ᱟᱛᱮ ᱟᱢ ᱨᱤᱰᱤᱝ ᱞᱟᱹᱜᱤᱫ ᱮᱢ ᱨᱤᱠᱟᱹᱭᱟ᱾ ᱴᱷᱤᱠ ᱢᱮᱱᱟᱜᱼᱟ ᱥᱮ? ᱳᱠᱮ᱾ ᱟᱨ ᱱᱚᱣᱟ ᱰᱮᱥᱠᱨᱤᱯᱥᱚᱱ ᱨᱮ ᱴᱮᱞᱤᱜᱨᱟᱢ ᱞᱤᱝᱠ ᱱᱟᱦᱟᱜ ᱮᱢ ᱠᱚᱜᱼᱟ, ᱚᱸᱰᱮ ᱠᱷᱚᱱ ᱟᱢ ᱴᱮᱞᱤᱜᱨᱟᱢ ᱨᱮ ᱡᱚᱭᱮᱱ ᱠᱚᱜ ᱢᱮ, ᱛᱟᱠᱤ ᱱᱚᱣᱟ ᱠᱚᱨᱮᱱᱟᱜ PDF ᱟᱢ ᱧᱟᱢ ᱫᱟᱲᱮᱭᱟᱜᱼᱟ ᱟᱨ ᱚᱸᱰᱮ ᱠᱷᱚᱱ ᱟᱢ ᱛᱮᱭᱟᱨᱤᱢ ᱠᱚᱨᱟᱣ ᱫᱟᱲᱮᱭᱟᱜᱼᱟ᱾ ᱴᱷᱤᱠ ᱢᱮᱱᱟᱜᱼᱟ? ᱳᱠᱮ, ᱠᱞᱟᱥ ᱛᱚᱵᱮ ᱵᱚᱱ ᱥᱴᱟᱨᱴ, ᱮᱛᱚᱦᱚᱵ ᱠᱟᱜᱼᱟ᱾ ᱟᱨ ᱱᱚᱰᱮ ᱪᱮᱫ ᱚᱞ ᱟᱠᱟᱱᱟ? ᱤᱧ ᱱᱤᱛᱚᱜ ᱞᱟᱹᱭᱟᱹᱧ ᱢᱮ, ᱜᱳᱞ ᱠᱷᱟᱹᱞᱤ ᱜᱳᱞ᱾ ᱢᱤᱫ ᱥᱴᱳᱨᱤ ᱢᱮᱱᱟᱜᱼᱟ, ᱴᱷᱤᱠ ᱢᱮᱱᱟᱜᱼᱟ ᱥᱮ? ᱚᱱᱟ ᱵᱚ ᱨᱤᱰᱤᱝᱟ᱾ ᱱᱚᱰᱮ ᱱᱩᱭ ᱜᱤᱫᱽᱨᱟᱹ ᱪᱮᱫ ᱮ ᱢᱮᱱᱮᱜᱼᱟ? ᱱᱚᱰᱮ ᱢᱤᱫ ᱜᱟᱹᱰᱤᱧ ᱠᱚᱭᱚᱜ ᱠᱟᱜᱼᱟ ᱟᱨ ᱪᱮᱫ ᱮ ᱢᱮᱱᱮᱜᱼᱟ ᱱᱚᱰᱮ ᱞᱟᱛᱟᱨ ᱨᱮ ᱚᱞ ᱟᱠᱟᱱᱟ ᱱᱚᱜᱼᱚ ᱱᱚᱰᱮ᱾ ᱴᱷᱤᱠ ᱢᱮᱱᱟᱜᱼᱟ ᱥᱮ? ᱱᱚᱣᱟ ᱟᱢ ᱠᱷᱩᱫ ᱨᱤᱰᱤᱝ ᱞᱟᱹᱜᱤᱫ ᱨᱤᱠᱟᱹᱭ ᱢᱮ, ᱪᱮᱫ ᱚᱞ ᱟᱠᱟᱱᱟ᱾ ᱪᱮᱫ ᱚᱞ ᱟᱠᱟᱱᱟ ᱱᱚᱰᱮ? ᱫᱟᱫᱟ, ᱜᱟᱹᱰᱤ ᱨᱮᱭᱟᱜ ᱪᱟᱠᱟ ᱫᱚ ᱪᱮᱫᱟᱜ ᱜᱳᱞ ᱜᱮᱭᱟ? ᱫᱟᱫᱟ, ᱜᱟᱹᱰᱤ ᱨᱮᱭᱟᱜ ᱪᱟᱠᱟ ᱫᱚ ᱪᱮᱫᱟᱜ ᱜᱳᱞ ᱜᱮᱭᱟ? ᱢᱮᱱ ᱦᱚᱪᱚᱭᱮᱫᱼᱟᱭ᱾ ᱴᱷᱤᱠ ᱢᱮᱱᱟᱜᱼᱟ? ᱳᱠᱮ, ᱛᱟᱨᱯᱚᱨᱮ ᱱᱮᱠᱥᱴ᱾ ᱱᱚᱰᱮ ᱱᱩᱭ ᱢᱤᱫ ᱞᱟᱴᱠᱟ ᱯᱮ ᱧᱮᱞᱮ ᱠᱟᱱᱟ, ᱱᱩᱭ ᱪᱮᱫ ᱮ ᱢᱮᱱᱮᱫᱼᱟ? ᱧᱮᱞ ᱢᱮ, ᱵᱟᱥ ᱨᱮᱭᱟᱜ ᱪᱟᱠᱟ ᱫᱚ, ᱧᱮᱞ ᱢᱮ, ᱵᱟᱥ ᱨᱮᱭᱟᱜ ᱪᱟᱠᱟ ᱫᱚ ᱯᱩᱱ ᱠᱚᱱᱟ ᱜᱮᱛᱮ ᱵᱟᱥ ᱫᱚ ᱵᱟᱝ ᱪᱟᱞᱟᱜ ᱠᱟᱱᱟ᱾ ᱴᱷᱤᱠ ᱢᱮᱱᱟᱜᱼᱟ? ᱧᱮᱞ ᱢᱮ, ᱵᱟᱥ ᱨᱮᱭᱟᱜ ᱪᱟᱠᱟ ᱫᱚ ᱯᱩᱱ ᱠᱚᱱᱟ ᱜᱮᱛᱮ ᱵᱟᱥ ᱫᱚ ᱵᱟᱝ ᱪᱟᱞᱟᱜ ᱠᱟᱱᱟ᱾ ᱴᱷᱤᱠ ᱢᱮᱱᱟᱜᱼᱟ? ᱨᱤᱰᱤᱝ ᱫᱟᱲᱮᱭᱟᱜ ᱠᱟᱱᱟᱢ ᱚᱱᱠᱟ ᱜᱮ᱾ ᱤᱱᱟᱹ ᱯᱚᱨ ᱱᱚᱰᱮ ᱱᱩᱭ ᱠᱩᱲᱤ ᱜᱤᱫᱽᱨᱟᱹ ᱪᱮᱫ ᱮ ᱢᱮᱱᱮᱫᱼᱟ? ᱜᱚᱜᱚ, ᱞᱟᱹᱭ ᱢᱮ, ᱜᱳᱞ ᱫᱚ ᱪᱮᱫᱟᱜ ᱦᱩᱭᱩᱜᱼᱟ? ᱜᱚᱜᱚ, ᱞᱟᱹᱭ ᱢᱮ, ᱜᱳᱞ ᱫᱚ ᱪᱮᱫᱟᱜ ᱦᱩᱭᱩᱜᱼᱟ? ᱴᱷᱤᱠ ᱢᱮᱱᱟᱜᱼᱟ? ᱳᱠᱮ, ᱱᱮᱠᱥᱴ ᱚᱱᱠᱟᱜᱮ ᱱᱚᱰᱮ ᱢᱤᱫ ᱪᱤᱛᱟᱹᱨ ᱮᱢ ᱠᱟᱱᱟ᱾ ᱱᱚᱰᱮ ᱪᱮᱫ ᱢᱮᱱ ᱦᱚᱪᱚᱭᱮᱫᱼᱟ ᱠᱚ? ᱤᱧ ᱫᱚ ᱯᱩᱱ ᱠᱚᱱᱟ ᱥᱟᱠᱚᱢ ᱫᱚ ᱵᱟᱝ ᱤᱧ ᱠᱩᱥᱤᱭᱟᱜᱼᱟ᱾ ᱤᱧ ᱫᱚ ᱯᱩᱱ ᱠᱚᱱᱟ ᱥᱟᱠᱚᱢ ᱫᱚ ᱵᱟᱝ ᱤᱧ ᱠᱩᱥᱤᱭᱟᱜᱼᱟ᱾ ᱚᱠᱚᱭ ᱢᱮᱱ ᱦᱚᱪᱚᱭᱮᱫᱼᱟ? ᱱᱩᱭ ᱢᱤᱫ ᱛᱤᱨᱞᱟᱹ ᱦᱚᱲᱮ ᱢᱮᱱ ᱦᱚᱪᱚᱭᱮᱫᱼᱟ᱾ ᱴᱷᱤᱠ ᱢᱮᱱᱟᱜᱼᱟ? ᱳᱠᱮ, ᱛᱟᱨᱯᱚᱨᱮ ᱱᱮᱠᱥᱴ, ᱱᱩᱭ ᱵᱟᱹᱵᱩ ᱜᱤᱫᱽᱨᱟᱹ ᱪᱮᱫ ᱮ ᱢᱮᱱᱟ ᱱᱚᱰᱮ? ᱨᱤᱰᱤᱝ ᱢᱮ᱾ ᱳᱠᱮ, ᱟᱨᱦᱚᱸ ᱨᱩᱴᱤ ᱫᱚ ᱪᱮᱫᱟᱜ ᱜᱳᱞ ᱜᱮᱭᱟ? ᱟᱨᱦᱚᱸ ᱨᱩᱴᱤ ᱫᱚ ᱪᱮᱫᱟᱜ ᱜᱳᱞ ᱜᱮᱭᱟ? ᱳᱠᱮ, ᱱᱮᱠᱥᱴ, ᱱᱚᱰᱮ ᱪᱮᱫ ᱚᱞ ᱟᱠᱟᱱᱟ? ᱪᱤᱛᱟᱹᱨ ᱧᱮᱞ ᱢᱮ ᱟᱨ ᱱᱚᱰᱮ ᱨᱤᱰᱤᱝ ᱞᱟᱹᱜᱤᱫ ᱨᱤᱠᱟᱹᱭ ᱢᱮ᱾ ᱢᱚᱡᱽ ᱛᱮᱢ ᱨᱤᱫ ᱞᱮᱠᱷᱟᱱ, ᱢᱚᱡᱽ ᱛᱮᱢ ᱨᱤᱫ ᱫᱟᱲᱮᱭᱟᱜ ᱠᱷᱟᱱ ᱫᱚ ᱜᱩᱞᱟᱹᱴᱚᱜ ᱜᱮᱭᱟ ᱥᱚᱱᱟ᱾ ᱦᱳᱭ ᱥᱮ? ᱢᱚᱡᱽ ᱛᱮᱢ ᱨᱤᱫ ᱫᱟᱲᱮᱭᱟᱜ ᱠᱷᱟᱱ ᱫᱚ ᱜᱩᱞᱟᱹᱴᱚᱜ ᱜᱮᱭᱟ ᱥᱚᱱᱟ᱾ ᱟᱪᱪᱷᱟ, ᱚᱱᱠᱟᱜᱮ ᱱᱮᱠᱥᱴ ᱱᱩᱭ ᱵᱟᱹᱵᱩ ᱜᱤᱫᱽᱨᱟᱹ ᱪᱮᱫ ᱮ ᱢᱮᱱᱮᱜᱼᱟ? ᱟᱢᱟᱜ ᱴᱤᱠᱟᱹᱜ ᱫᱚ ᱜᱩᱞᱟᱹᱴ ᱪᱮᱫᱟᱜ ᱜᱚ? ᱟᱢᱟᱜ ᱴᱤᱠᱟᱹᱜ ᱫᱚ ᱜᱩᱞᱟᱹᱴ ᱪᱮᱫᱟᱜ ᱜᱚ? ᱠᱩᱞᱤᱭᱮ ᱠᱟᱱᱟᱭ ᱟᱡ ᱜᱚ᱾ ᱴᱷᱤᱠ ᱢᱮᱱᱟᱜᱼᱟ? ᱳᱠᱮ, ᱱᱮᱠᱥᱴ ᱱᱚᱰᱮ ᱪᱮᱫ ᱚᱞ ᱟᱠᱟᱱᱟ? ᱟᱪᱪᱷᱟ, ᱤᱧ ᱨᱤᱰᱤᱝ ᱞᱟᱹᱜᱤᱫ ᱮᱢ ᱨᱤᱠᱟᱹᱭᱮᱫᱼᱟ ᱠᱷᱩᱫ᱾ ᱟᱢ ᱠᱤᱢ ᱢᱚᱱᱮᱭᱮᱫᱼᱟ ᱯᱩᱱ ᱠᱚᱱᱟ ᱴᱤᱠᱟᱹᱜ ᱧᱮᱞᱛᱮ ᱡᱟᱹᱥᱛᱤ ᱢᱚᱡᱽ ᱧᱮᱞᱚᱜᱼᱟ? ᱱᱩᱭ ᱪᱮᱫ ᱢᱮᱱᱮᱜᱼᱟ? ᱟᱢ ᱠᱤᱢ ᱢᱚᱱᱮᱭᱮᱜᱼᱟ ᱯᱩᱱ ᱠᱚᱱᱟ ᱴᱤᱠᱟᱹᱜ ᱧᱮᱞᱛᱮ ᱡᱟᱹᱥᱛᱤ ᱢᱚᱡᱽ ᱧᱮᱞᱚᱜᱼᱟ? ᱴᱷᱤᱠ ᱢᱮᱱᱟᱜᱼᱟ᱾ ᱚᱱᱠᱟᱜᱮ ᱱᱚᱰᱮ ᱱᱚᱣᱟ ᱯᱤᱠᱪᱟᱨ ᱧᱮᱞ ᱢᱮ ᱟᱨ ᱱᱚᱰᱮ ᱨᱤᱰᱤᱝ ᱢᱮ᱾ ᱱᱩᱠᱤᱱ ᱜᱤᱫᱽᱨᱟᱹ ᱪᱮᱫ ᱠᱤᱱ ᱢᱮᱱᱮᱜᱼᱟ? ᱢᱮᱫ ᱫᱚ ᱪᱮᱫᱟᱜ ᱵᱩᱞᱟᱹᱴ ᱜᱮᱭᱟ ᱜᱚ? ᱢᱮᱫ ᱫᱚ ᱪᱮᱫᱟᱜ ᱵᱩᱞᱟᱹᱴ ᱜᱮᱭᱟ ᱜᱚ? ᱴᱷᱤᱠ ᱢᱮᱱᱟᱜᱼᱟ᱾ ᱳᱠᱮ, ᱱᱮᱠᱥᱴ ᱚᱱᱠᱟ ᱪᱮᱫ ᱱᱚᱰᱮ ᱚᱞ ᱟᱠᱟᱱᱟ? ᱳ ᱵᱟᱵᱟ, ᱮᱠᱮᱱ ᱜᱳᱞ, ᱮᱠᱮᱱ ᱜᱳᱞ ᱢᱚᱛᱚ ᱫᱚ ᱵᱟᱝ, ᱢᱟᱨᱟᱝ ᱢᱟᱨᱟᱝ ᱟᱨ ᱜᱩᱞᱟᱹᱴ ᱜᱩᱞᱟᱹᱴ᱾ ᱳ ᱵᱟᱵᱟ, ᱮᱠᱮᱱ ᱜᱳᱞ ᱢᱚᱛᱚ ᱫᱚ ᱵᱟᱝ, ᱢᱟᱨᱟᱝ ᱢᱟᱨᱟᱝ ᱟᱨ ᱜᱩᱞᱟᱹᱴ ᱜᱩᱞᱟᱹᱴ᱾ ᱴᱷᱤᱠ ᱢᱮᱱᱟᱜᱼᱟ᱾ ᱳᱠᱮ, ᱱᱮᱠᱥᱴ ᱱᱚᱣᱟ ᱯᱤᱠᱪᱟᱨ ᱮᱢ ᱧᱮᱞᱮᱜᱼᱟ, ᱞᱟᱛᱟᱨ ᱨᱮ ᱪᱮᱫ ᱚᱞ ᱟᱠᱟᱱᱟ? ᱱᱩᱭ ᱞᱮᱲᱠᱟ ᱵᱟᱹᱵᱩ ᱜᱤᱫᱽᱨᱟᱹ ᱪᱮᱫ ᱮ ᱵᱷᱟᱹᱵᱤᱜ ᱠᱟᱱᱟ? ᱵᱷᱟᱹᱵᱤᱜ ᱠᱟᱱᱟ, ᱥᱩᱱ ᱫᱚ ᱪᱮᱫᱟᱜ ᱜᱩᱞᱟᱹᱴ? ᱥᱩᱱ ᱫᱚ ᱪᱮᱫᱟᱜ ᱜᱩᱞᱟᱹᱴ? ᱤᱧ ᱫᱚ ᱵᱟᱝ ᱤᱧ ᱵᱟᱰᱟᱭᱟ᱾ ᱫᱮᱠᱷᱤ, ᱱᱩᱭ ᱠᱩᱲᱤ ᱜᱤᱫᱽᱨᱟᱹᱭ ᱢᱮᱱᱮᱜᱼᱟ, ᱤᱧ ᱫᱚ ᱵᱟᱝ ᱤᱧ ᱵᱟᱰᱟᱭᱟ᱾ ᱦᱳᱭ ᱥᱮ? ᱟᱪᱪᱷᱟ, ᱱᱚᱣᱟ ᱥᱴᱳᱨᱤ ᱫᱚ ᱱᱚᱜᱼᱚ ᱱᱚᱝᱠᱟ ᱛᱟᱦᱮᱸ ᱞᱮᱱᱟ᱾ ᱴᱷᱤᱠ ᱢᱮᱱᱟᱜᱼᱟ᱾ ᱚᱱᱟ ᱥᱴᱳᱨᱤ ᱚᱠᱟ ᱞᱮᱠᱟᱢ ᱵᱩᱡᱷᱟᱹᱣ ᱠᱮᱜᱼᱟ, ᱠᱚᱢᱮᱱᱴ ᱥᱮᱠᱥᱚᱱ ᱨᱮᱢ ᱵᱟᱲᱟᱭ ᱦᱚᱪᱚᱧᱟ᱾ ᱟᱨ ᱵᱷᱤᱰᱤᱭᱳᱢ ᱞᱟᱭᱤᱠᱟ ᱟᱨ ᱜᱟᱛᱮ ᱠᱚ ᱥᱟᱶ ᱠᱟᱹᱴᱤᱡ ᱥᱮᱭᱟᱨ ᱠᱟᱛᱮ ᱥᱟᱯᱳᱨᱴ ᱮᱢ ᱫᱮᱠᱷᱟᱣᱟ, ᱛᱟᱠᱤ ᱤᱧ ᱟᱨᱦᱚᱸ ᱱᱚᱝᱠᱟᱱ ᱵᱷᱤᱰᱤᱭᱳ ᱠᱚ ᱟᱹᱜᱩ ᱨᱮ ᱠᱟᱹᱴᱤᱡ ᱢᱳᱴᱤᱵᱷᱮᱴ ᱧᱚᱜᱚᱜᱼᱟ᱾ ᱳᱠᱮ, ᱢᱟ ᱛᱚᱵᱮ ᱱᱚᱣᱟ ᱠᱞᱟᱥ ᱫᱚ ᱱᱤᱝᱠᱟᱹ ᱜᱮ᱾